ᱵᱟᱠᱷᱟᱡ ᱵᱟᱠᱚ ᱞᱟᱹᱭ ᱠᱟᱫᱟ, ᱜᱟᱹᱰᱭᱟᱹ ᱫᱟᱜ ᱢᱟ ᱥᱟᱺᱜᱤᱧ ᱨᱮᱭᱟᱜ ᱠᱟᱛᱷᱟ, ᱢᱤᱫ ᱞᱚᱴᱟ ᱫᱟᱜ ᱨᱮᱯᱮ ᱰᱩᱵᱩᱡ ᱜᱩᱡᱩᱜᱼᱟ, ᱦᱮᱸ ᱥᱮ? ᱱᱮᱛᱟᱨ ᱨᱮᱱ ᱠᱚᱲᱟ ᱠᱚ ᱪᱮᱫ ᱞᱮᱠᱟᱣ ᱠᱟᱱᱟ? ᱟᱞᱮ ᱠᱩᱲᱤᱭᱟᱜ ᱥᱚᱠ ᱡᱮᱢᱚᱱ ᱵᱟᱝ ᱢᱮᱴᱟᱜᱼᱟ ᱢᱤᱫᱴᱟᱝ ᱥᱟᱹᱲᱤ ᱨᱮ, ᱟᱞᱮ ᱠᱩᱲᱤᱭᱟᱜ ᱥᱚᱠ ᱡᱮᱢᱚᱱ ᱵᱟᱝ ᱢᱮᱴᱟᱜᱼᱟ ᱢᱤᱫᱴᱟᱝ ᱥᱟᱹᱲᱤ ᱨᱮ, ᱚᱱᱠᱟ ᱜᱮ ᱱᱟᱦᱟᱜ ᱨᱮᱱ ᱠᱚᱲᱟ ᱠᱚᱣᱟᱜ ᱥᱚᱠ ᱵᱟᱝ ᱢᱮᱴᱟᱜᱼᱟ ᱢᱤᱫᱴᱟᱝ ᱠᱩᱲᱤ ᱨᱮ᱾ ᱚ᱾ ᱪᱮᱫᱟᱜ ᱱᱤᱛᱚᱜ ᱵᱟᱯᱮ ᱦᱳᱭ ᱦᱳᱭᱮᱫ ᱫᱚ? ᱦᱳᱭ ᱦᱳᱭ ᱯᱮ᱾ ᱢᱚᱪᱟ ᱫᱚ ᱛᱷᱤᱨ ᱮᱱ ᱛᱟᱯᱮ ᱫᱚ᱾ ᱦᱟᱯᱮ, ᱦᱟᱯᱮ, ᱦᱳᱭ ᱦᱳᱭ ᱨᱮᱱᱟᱜ ᱥᱚᱢᱚᱭ ᱢᱮᱱᱟᱜᱼᱟ, ᱮᱢᱟᱢ ᱠᱟᱹᱱᱟᱹᱧ᱾ ᱦᱮᱸ, ᱪᱮᱫ ᱟᱢᱟᱜ ᱵᱮᱞᱟ ᱨᱮ? ᱟᱞᱮᱭᱟᱜ ᱫᱚ ᱥᱚᱠ ᱢᱤᱫᱴᱮᱱ ᱠᱩᱲᱤ ᱨᱮ ᱵᱟᱝ ᱢᱮᱴᱟᱜ ᱛᱟᱞᱮᱭᱟ᱾ ᱠᱚᱲᱟ ᱨᱮ ᱫᱚ ᱵᱟᱝ, ᱠᱩᱲᱤ ᱨᱮ, ᱦᱳᱭ᱾ ᱵᱟᱝ ᱢᱮᱴᱟᱜ ᱠᱟᱱ ᱛᱟᱞᱮᱭᱟ? ᱵᱟᱝ ᱛᱚ᱾ ᱚ, ᱟᱨ ᱟᱯᱮ ᱫᱚᱯᱮ ᱵᱷᱚᱫᱨᱚ ᱠᱟᱱᱟ? ᱱᱚᱛᱮᱢ ᱞᱟᱹᱭᱮᱜᱼᱟ, ᱤᱧ ᱨᱮᱱ ᱵᱟᱹᱦᱩ ᱦᱚᱸ, ᱟᱨᱚ ᱥᱟᱹᱞᱤ ᱦᱚᱸ, ᱟᱫᱷᱟ ᱜᱷᱚᱨ ᱵᱟᱹᱞᱤ ᱦᱚᱸ᱾ ᱥᱟᱹᱞᱤ ᱢᱟᱱᱮ ᱜᱮᱛᱚ ᱟᱫᱷᱟ ᱱᱟ᱾ ᱞᱟᱹᱭ ᱢᱮ᱾ ᱟᱨ ᱟᱠᱚ ᱥᱚᱢᱚᱭ ᱫᱚ? ᱟᱠᱚ ᱥᱚᱢᱚᱭ ᱫᱚ ᱪᱮᱫ ᱞᱮᱠᱟ? ᱛᱮᱧᱟᱝ ᱛᱩᱠᱩ ᱡᱮ, ᱯᱚᱭᱥᱟ ᱞᱩᱴᱩ ᱡᱮ, ᱟᱨ ᱵᱟᱭ ᱮᱢᱚᱜ ᱠᱷᱟᱱ ᱵᱟᱝ, ᱯᱚᱠᱮᱴ ᱥᱩᱴᱩ ᱡᱮ᱾